ᱠᱟᱛᱷᱟ ᱠᱟᱹᱴᱤᱡ ᱟᱸᱡᱚᱢ᱾ ᱤᱧ ᱫᱚ ᱪᱮᱫ ᱠᱟᱛᱷᱟ ᱵᱟᱹᱧ ᱟᱸᱡᱚᱢᱟ ᱨᱟᱡᱟ, ᱤᱧ ᱫᱚ ᱪᱟᱞᱟᱣ ᱦᱚᱪᱚᱭ ᱢᱮ ᱟᱨ ᱜᱩᱡᱩᱜ ᱜᱮᱭᱟᱹᱧ᱾ ᱭᱟ, ᱜᱩᱡᱩᱜ, ᱜᱩᱡᱩᱜ᱾ ᱦᱮᱸ, ᱪᱮᱫ ᱴᱩᱱᱟ? ᱭᱟ, ᱪᱮᱫ ᱠᱷᱟᱹᱛᱤᱨ ᱮᱢ ᱜᱩᱡᱩᱜ ᱠᱟᱱᱟ ᱟᱨ ᱪᱮᱫ ᱠᱷᱟᱹᱛᱤᱨ ᱮᱢ ᱨᱟᱨᱟᱜ ᱠᱟᱱ ᱛᱮᱢ ᱞᱟᱹᱭ ᱢᱮᱥᱮ? ᱪᱮᱫ ᱠᱷᱟᱹᱛᱤᱨ ᱮᱢ ᱫᱟᱹᱲ ᱠᱟᱜ? ᱦᱮᱸ? ᱪᱮᱫ ᱪᱤᱠᱟᱹ ᱠᱟᱱᱟ? ᱟᱞᱚᱢ ᱠᱩᱞᱤᱧᱟ ᱨᱟᱡᱟ᱾ ᱚᱦᱚ᱾ ᱤᱧ ᱢᱚᱱᱮ ᱠᱮᱴᱮᱡ ᱟᱠᱟᱫ ᱜᱩᱡᱩᱜᱼᱟ ᱢᱟᱱᱮ ᱜᱩᱡᱩᱜᱼᱟ᱾ ᱜᱩᱡᱩᱜᱼᱟ ᱢᱟᱱᱮ ᱜᱩᱡᱩᱜᱼᱟ᱾ ᱭᱟ, ᱪᱮᱫ ᱠᱷᱟᱹᱛᱤᱨ ᱮᱢ ᱜᱩᱡᱩᱜ ᱞᱟᱹᱜᱤᱫ? ᱟᱯᱮ ᱚᱲᱟᱜ ᱦᱚᱲ ᱪᱮᱫ ᱠᱚ ᱢᱮᱛᱟᱜ ᱢᱮᱭᱟ? ᱟᱞᱮ ᱚᱲᱟᱜ ᱦᱚᱲ ᱫᱚ ᱪᱮᱫ ᱦᱚᱸ ᱵᱟᱠᱚ ᱞᱟᱹᱭ ᱠᱟᱹᱣᱫᱤᱧᱟ᱾ ᱵᱟᱠᱚ ᱞᱟᱹᱭ ᱠᱟᱜ ᱢᱮ? ᱟᱫᱚ ᱪᱮᱫ ᱴᱚᱞᱟ ᱦᱚᱲ ᱠᱚ ᱢᱮᱛᱟᱜ ᱢᱮᱭᱟ ᱪᱮᱫ? ᱭᱟ, ᱴᱚᱞᱟ ᱦᱚᱲ ᱦᱚᱸ ᱵᱟᱠᱚ ᱞᱟᱹᱭ ᱠᱟᱹᱣᱫᱤᱧᱟ᱾ ᱟᱫᱚ ᱪᱮᱫ ᱡᱚᱴᱟ ᱠᱚ ᱢᱮᱛᱟᱜ ᱢᱮᱭᱟ? ᱭᱟ, ᱡᱚᱴᱟ, ᱴᱚᱞᱟ ᱦᱚᱲ, ᱟᱹᱛᱩ ᱦᱚᱲ ᱚᱠᱚᱭ ᱦᱚᱸ ᱪᱮᱫ ᱦᱚᱸ ᱵᱟᱠᱚ ᱢᱮᱛᱟ ᱠᱟᱹᱣᱫᱤᱧᱟ᱾ ᱭᱟ, ᱢᱮᱲᱦᱟ ᱥᱚᱲᱟ, ᱪᱮᱫᱟᱜ ᱮᱢ ᱨᱟᱨᱟᱜ ᱠᱟᱱᱟ? ᱪᱮᱫ ᱱᱚᱝᱠᱟ ᱫᱚᱢ ᱠᱚᱭᱚᱜ ᱠᱟᱫᱤᱧᱟ? ᱭᱟ, ᱡᱟᱦᱟᱱᱟᱜ ᱜᱮᱢ ᱞᱟᱹᱭᱟ, ᱥᱮ ᱱᱚᱝᱠᱟ ᱠᱚᱭᱚᱜ ᱨᱮᱜᱮ ᱞᱟᱝ ᱛᱟᱦᱮᱸ ᱠᱚᱜᱼᱟ? ᱞᱟᱹᱭ ᱢᱮ ᱢᱟᱥᱮ᱾ ᱵᱟᱰᱟᱭᱟᱢ ᱥᱮ, ᱤᱧ ᱫᱚ ᱟᱢ ᱡᱮᱛᱮᱧ ᱧᱮᱞ ᱢᱮ ᱨᱮᱦᱚᱸ ᱟᱨ ᱡᱮᱛᱮ ᱟᱢ ᱥᱟᱶ ᱤᱧ ᱨᱚᱯᱚᱲ ᱨᱮᱦᱚᱸ, ᱤᱧ ᱢᱟ ᱧᱮᱞ ᱛᱮᱦᱚᱸ ᱵᱟᱹᱧ ᱯᱚᱴᱟᱣᱟ ᱥᱮ ᱨᱚᱯᱚᱲ ᱛᱮᱦᱚᱸ ᱵᱟᱹᱧ ᱯᱚᱴᱟᱣᱟ᱾ ᱟᱫᱚ ᱪᱮᱫ ᱤᱧ ᱞᱟᱹᱭᱟ ᱢᱟᱥᱮ ᱦᱳᱭ? ᱟᱫᱚ ᱛᱤᱱᱟᱹᱜ ᱫᱤᱱ ᱱᱚᱝᱠᱟ ᱩᱠᱩ ᱪᱩᱠᱩ ᱞᱟᱝ ᱧᱟᱯᱟᱢ ᱨᱚᱯᱚᱲᱟ? ᱟᱫᱚ ᱚᱱᱟᱛᱮ ᱛᱮᱦᱮᱧ ᱫᱚ ᱢᱚᱱᱮ ᱠᱮᱴᱮᱡ ᱠᱟᱛᱮᱧ ᱦᱮᱡ ᱠᱟᱱᱟ, ᱟᱞᱮ ᱚᱲᱟᱜ ᱛᱤᱧ ᱤᱫᱤ ᱥᱟᱹᱨᱤ ᱢᱮᱭᱟ᱾ ᱦᱮᱸ ᱛᱮᱭᱟ, ᱟᱢ ᱤᱫᱤ ᱠᱟᱛᱷᱟᱢ ᱞᱟᱹᱭᱮᱜᱼᱟ᱾ ᱭᱟ, ᱟᱸᱡᱚᱢ ᱢᱮ, ᱟᱢ ᱛᱤ ᱨᱮᱜᱮ ᱪᱮᱫ ᱜᱮᱢ ᱞᱟᱹᱭᱟ, ᱤᱧ ᱨᱮᱜᱮᱧ ᱮᱢᱟᱢ ᱠᱟᱱᱟ᱾ ᱟᱨ ᱪᱮᱫ ᱱᱟᱦᱟᱜ ᱚᱱᱠᱟ ᱫᱚᱢ ᱚᱵᱷᱟᱵᱚᱜ ᱠᱟᱱᱛᱮ ᱤᱧᱟᱜ ᱤᱫᱤᱢ ᱞᱟᱹᱭ ᱜᱚᱫᱮᱜᱼᱟ, ᱞᱟᱹᱭ ᱢᱮ ᱢᱟᱥᱮ? ᱪᱮᱫ ᱤᱧ ᱚᱵᱷᱟᱵᱚᱜ ᱠᱟᱱᱛᱮ ᱤᱫᱤᱧ ᱞᱟᱹᱭᱮᱜᱼᱟ ᱵᱟ? ᱦᱳᱭ᱾ ᱢᱟᱱᱮ ᱤᱧ ᱫᱚ ᱟᱢ ᱴᱷᱮᱱ ᱥᱟᱨᱟ ᱜᱷᱟᱹᱲᱤᱡ ᱥᱩᱨ ᱥᱩᱯᱩᱨ ᱛᱟᱦᱮᱱ ᱥᱟᱱᱟᱧ ᱠᱟᱱᱟ, ᱚᱱᱟ ᱠᱷᱟᱹᱛᱤᱨ ᱤᱫᱤ ᱫᱩᱧ ᱞᱟᱹᱭᱮᱜᱼᱟ᱾ ᱭᱟ, ᱧᱮᱞ ᱢᱮ, ᱤᱧ ᱫᱚ ᱟᱨ ᱢᱤᱫᱴᱟᱝ ᱦᱚᱲᱤᱡ ᱠᱟᱹᱱᱟᱹᱧ, ᱟᱢ ᱛᱤ ᱨᱮᱜᱮ ᱧᱟᱯᱟᱢᱚᱜ ᱮᱢ ᱞᱟᱹᱭᱮᱜᱼᱟ, ᱩᱱ ᱨᱮᱜᱮ ᱞᱟᱝ ᱧᱟᱯᱟᱢᱚᱜ ᱠᱟᱱᱟ᱾ ᱱᱤᱛᱚᱜ ᱫᱚ ᱩᱱᱤᱭᱟᱜ ᱛᱤᱧ ᱪᱚᱲᱟᱜ ᱠᱟᱱᱟ, ᱟᱢ ᱥᱟᱞᱟᱜ ᱤᱧ ᱫᱩᱞᱟᱹᱲᱮᱜᱼᱟ᱾ ᱟᱨ ᱟᱢ ᱴᱷᱮᱱᱤᱧ ᱪᱟᱞᱟᱣ ᱞᱮᱱᱠᱷᱟᱱ ᱱᱟᱜ ᱮᱢ ᱪᱚᱲᱟᱣ ᱫᱟᱲᱮᱭᱟᱹᱧ ᱛᱮ, ᱮᱢ ᱫᱟᱲᱮᱭᱟᱹᱧ ᱛᱮ? ᱪᱚᱲᱟᱣ ᱫᱟᱲᱮᱭᱟᱜᱼᱟ, ᱮᱢ ᱫᱟᱲᱮᱭᱟᱜᱼᱟ᱾ ᱧᱮᱞ ᱢᱮ, ᱟᱢ ᱴᱷᱮᱱ ᱠᱷᱚᱱ ᱚᱱᱮ ᱛᱤᱱᱟᱹᱜ ᱴᱟᱠᱟ ᱯᱩᱭᱥᱟᱹᱧ ᱤᱫᱤᱭᱮᱫ ᱫᱚ, ᱚᱱᱟ ᱠᱚᱫᱚ ᱟᱹᱛᱷᱟᱹᱲᱤ ᱫᱚ ᱵᱟᱹᱧ ᱠᱷᱚᱨᱪᱚᱭᱮᱜᱼᱟ, ᱟᱞᱟᱝ ᱞᱟᱹᱜᱤᱫ ᱜᱤᱧ ᱫᱚᱦᱚ ᱡᱟᱣᱨᱟᱭᱮᱜᱼᱟ, ᱵᱩᱡᱷᱟᱹᱣ ᱠᱮᱜᱼᱟᱢ? ᱭᱟ ᱦᱳᱭ, ᱟᱞᱟᱝ ᱞᱟᱹᱜᱤᱫ ᱮᱢ ᱫᱚᱦᱚ ᱡᱟᱣᱨᱟᱭᱮᱫ ᱨᱮᱦᱚᱸ, ᱱᱚᱜᱼᱚᱭ ᱛᱚ ᱫᱤᱱ ᱜᱮᱞᱟᱝ ᱧᱟᱯᱟᱢ ᱠᱟᱱ ᱫᱚ, ᱵᱟᱢ ᱵᱩᱡᱷᱟᱹᱣ ᱫᱟᱲᱮᱭᱟᱜ ᱠᱟᱱᱟ ᱥᱮ? ᱚᱱᱟ ᱢᱟᱧ ᱵᱩᱡᱷᱟᱹᱣ ᱫᱟᱲᱮᱭᱟᱜ ᱠᱟᱱ ᱜᱮᱭᱟ, ᱮᱱᱨᱮᱦᱚᱸ ᱪᱮᱫᱟᱜ ᱪᱚ ᱤᱧᱟᱜ ᱢᱚᱱᱮ ᱢᱮᱱᱮᱜᱼᱟ ᱟᱢᱜᱤᱧ ᱤᱫᱤ ᱢᱮᱭᱟ, ᱟᱫᱚ ᱵᱟᱹᱧ ᱛᱟᱦᱮᱸ ᱫᱟᱲᱮᱭᱟᱜᱼᱟ ᱱᱚᱝᱠᱟ ᱮᱠᱞᱟ ᱫᱚ᱾ ᱟᱨ ᱥᱟᱹᱨᱤ ᱠᱟᱛᱷᱟᱧ ᱞᱟᱹᱭᱮᱜᱼᱟ, ᱛᱤᱥ ᱨᱮᱦᱚᱸ ᱟᱞᱚᱢ ᱵᱟᱹᱜᱤᱭᱟᱹᱧᱟ, ᱟᱨ ᱡᱩᱫᱤᱢ ᱵᱟᱹᱜᱤᱭᱟᱹᱧᱟᱢ ᱠᱷᱟᱱ ᱥᱟᱹᱨᱤᱧ ᱞᱟᱹᱭᱟᱢ ᱠᱟᱱᱟ, ᱜᱩᱡ ᱩᱛᱟᱹᱨᱚᱜ ᱟᱹᱧ ᱤᱧ ᱫᱚ᱾ ᱭᱟ, ᱟᱞᱚᱢ ᱜᱩᱡᱩᱜᱼᱟ ᱥᱮ, ᱤᱧ ᱫᱚ ᱟᱢ ᱥᱟᱶ ᱨᱮ ᱥᱟᱨᱟ ᱜᱷᱟᱹᱲᱤ ᱢᱮᱱᱟᱜ ᱟᱠᱟᱫᱤᱧ ᱫᱚ᱾ ᱦᱳᱭ, ᱥᱟᱨᱟ ᱜᱷᱟᱹᱲᱤ ᱜᱮ ᱛᱟᱦᱮᱸ ᱠᱚᱜ ᱢᱮ᱾ ᱟᱢ ᱡᱟᱦᱟᱸ ᱞᱮᱠᱟᱢ ᱫᱩᱞᱟᱹᱲ ᱟᱠᱟᱫᱤᱧᱟ, ᱱᱚᱝᱠᱟ ᱫᱩᱞᱟᱹᱲ ᱫᱚ ᱟᱫᱚ ᱱᱚᱣᱟ ᱫᱷᱟᱹᱨᱛᱤ ᱨᱮᱱ ᱡᱟᱦᱟᱸ ᱛᱤᱱᱟᱹᱜ ᱠᱩᱲᱤ ᱢᱮᱱᱟᱜ ᱠᱚᱣᱟ, ᱚᱠᱚᱭ ᱦᱚᱸ ᱚᱱᱠᱟ ᱫᱩᱞᱟᱹᱲ ᱫᱚ ᱵᱟᱠᱚ ᱮᱢ ᱫᱟᱲᱮᱭᱟᱹᱧᱟ᱾ ᱥᱟᱹᱨᱤ ᱥᱮ? ᱥᱟᱹᱨᱤ ᱜᱤᱧ ᱞᱟᱹᱭᱮᱜᱼᱟ᱾ ᱵᱟᱰᱟᱭᱟᱢ ᱥᱮ, ᱟᱢᱟᱜ ᱱᱚᱣᱟ ᱠᱩᱸᱫᱽᱨᱤ ᱠᱮᱪᱟᱜ ᱞᱩᱴᱤ ᱨᱮ ᱡᱩᱫᱤ ᱢᱩᱞᱩᱡ ᱞᱟᱸᱫᱟ ᱢᱤᱫ ᱵᱮᱲᱟ ᱵᱟᱹᱧ ᱧᱮᱞᱟ ᱢᱮᱱᱠᱷᱟᱱ ᱢᱟ ᱤᱧ ᱢᱟ ᱜᱩᱡᱩᱜ ᱞᱮᱠᱟᱧ ᱵᱩᱡᱷᱟᱹᱣᱟ᱾ ᱟᱞᱚ ᱥᱮ, ᱟᱢ ᱢᱟ ᱠᱷᱟᱹᱞᱤ ᱵᱮᱛᱮᱫᱚᱜ ᱠᱟᱱ ᱜᱮᱫᱚ᱾ ᱪᱮᱫ ᱤᱧ ᱞᱟᱹᱭᱟ ᱢᱟᱥᱮ, ᱦᱳᱭ, ᱤᱱᱠᱟᱹ ᱜᱮᱞᱟᱝ ᱨᱚᱯᱚᱲᱟ, ᱤᱧ ᱫᱩᱧ ᱪᱟᱞᱟᱜᱼᱟ, ᱰᱮᱨᱤ ᱪᱟᱵᱟᱭᱮᱱ ᱫᱚ᱾ ᱪᱟᱞᱟᱜ ᱟᱢ ᱵᱟ? ᱦᱳᱭ᱾ ᱚᱦᱚ, ᱛᱚᱵᱮ ᱴᱷᱤᱠ ᱜᱮᱭᱟ, ᱡᱩᱫᱤᱢ ᱞᱟᱹᱭᱮᱫ ᱠᱷᱟᱱ ᱫᱚ ᱪᱟᱞᱟᱜ ᱢᱮ᱾ ᱪᱮᱫ ᱠᱟᱛᱷᱟ ᱢᱟᱥᱮ ᱦᱳᱭ? ᱪᱮᱫ ᱠᱟᱛᱷᱟ? ᱪᱟᱞᱟᱣ ᱫᱚ ᱪᱟᱞᱟᱜ ᱢᱮ, ᱚᱱᱟ ᱫᱚ ᱵᱟᱹᱧ ᱢᱟᱱᱟᱭᱮᱫ ᱢᱮᱭᱟ᱾ ᱠᱟᱛᱷᱟ ᱫᱚ ᱱᱚᱣᱟ ᱠᱟᱱᱟ, ᱫᱷᱤᱱᱟᱹᱝ ᱟᱹᱭᱩᱵ ᱮᱢ ᱦᱤᱡᱩᱜᱼᱟ, ᱦᱳᱭ? ᱫᱷᱤᱱᱟᱹᱝ ᱟᱹᱭᱩᱵ ᱮᱢ ᱦᱤᱡᱩᱜᱼᱟ? ᱫᱷᱤᱱᱟᱹᱝ ᱟᱹᱭᱩᱵ ᱫᱚ ᱟᱞᱚᱢ ᱦᱤᱡᱩᱜᱼᱟ, ᱟᱨ ᱢᱤᱫ ᱫᱤᱱ ᱤᱧ ᱞᱟᱹᱭᱟᱢᱟ᱾ ᱟᱨ ᱢᱤᱫ ᱫᱤᱱᱮᱢ ᱞᱟᱹᱭᱟᱹᱧᱟ ᱵᱟ? ᱦᱚ, ᱦᱚ, ᱛᱚᱵᱮ ᱴᱷᱤᱠ ᱜᱮᱭᱟ᱾ ᱟᱨ ᱢᱤᱫ ᱫᱤᱱᱮᱢ ᱞᱟᱹᱭᱟᱹᱧ ᱠᱷᱟᱱ ᱫᱚ ᱟᱨ ᱢᱤᱫ ᱫᱤᱱ ᱜᱮ ᱛᱚᱵᱮᱧ ᱦᱤᱡᱩᱜᱼᱟ ᱱᱟᱦᱟᱜ᱾ ᱦᱳᱭ, ᱴᱷᱤᱠ ᱜᱮᱭᱟ, ᱢᱟ ᱛᱚᱵᱮᱧ ᱪᱟᱞᱟᱜᱼᱟ, ᱦᱳ᱾ ᱦᱳᱭ, ᱦᱳᱭ, ᱫᱩ ᱪᱟᱞᱟᱜ ᱢᱮ ᱫᱩ᱾ ᱵᱟᱭ ᱵᱟᱭ᱾ ᱮ ᱜᱚᱭ, ᱭᱟ, ᱚᱠᱟ ᱥᱮᱫ ᱮᱢ ᱪᱟᱞᱟᱣ ᱞᱮᱱᱟ? ᱚᱠᱟ ᱛᱮᱧ ᱪᱟᱞᱟᱣ ᱞᱮᱱᱟ ᱵᱟ? ᱦᱳᱭ᱾ ᱤᱧ ᱧᱟᱛᱟ ᱮᱨᱟ ᱴᱷᱮᱱ᱾ ᱚ, ᱧᱟᱛᱟ ᱮᱨᱟ ᱴᱷᱮᱡ ᱵᱟ? ᱦᱳᱭ᱾ ᱦᱳᱭ, ᱟᱫᱚᱧ ᱦᱚᱦᱚ ᱵᱟᱲᱟᱭᱮᱫᱼᱟ, ᱫᱟᱠᱟᱧ ᱞᱩ ᱦᱚᱪᱚ ᱢᱮᱭᱟ ᱢᱮᱱᱛᱮ᱾ ᱦᱳᱭ, ᱦᱳᱭ᱾ ᱟᱨ ᱱᱚᱣᱟ ᱪᱟᱛᱚᱢ ᱫᱚ ᱪᱤᱠᱟᱹᱛᱮ ᱱᱚᱰᱮ ᱱᱚᱣᱟ ᱢᱤᱫᱴᱟᱝ ᱫᱚᱢ ᱨᱟᱹᱯᱩᱫ ᱦᱚᱪᱚ ᱠᱮᱜᱼᱟ? ᱪᱟᱛᱚᱢ ᱵᱟ? ᱦᱳᱭ᱾ ᱚᱱᱟ ᱫᱚ ᱪᱤᱠᱟᱹᱭᱮᱱᱟ ᱛᱚ, ᱦᱚᱭ ᱥᱚᱠᱚᱴ ᱮᱴᱟᱜ ᱥᱮᱱᱤᱧ ᱫᱮᱠᱷᱟᱣ ᱜᱚᱫ ᱠᱟᱜ᱾ ᱚ, ᱮᱴᱟᱜ ᱥᱮᱱᱮᱢ ᱫᱮᱠᱷᱟᱣ ᱠᱟᱜ᱾ ᱱᱤᱭᱟᱹ ᱠᱚᱛᱮ ᱨᱮᱦᱚᱸ ᱩᱢᱩᱞ ᱵᱟᱲᱟᱜ ᱠᱟᱱᱟ, ᱡᱟᱦᱟᱸ ᱠᱚ ᱥᱮᱱᱮᱢ ᱪᱟᱞᱟᱜ ᱠᱟᱱᱟ, ᱱᱤᱭᱟᱹ ᱢᱤᱫᱴᱟᱝ ᱨᱟᱹᱯᱩᱫ ᱠᱮᱜᱼᱟ᱾ ᱴᱷᱤᱠ ᱜᱮᱭᱟ, ᱟᱨ ᱢᱤᱫᱴᱟᱝ ᱱᱟᱜ ᱤᱧ ᱠᱤᱨᱤᱧ ᱟᱹᱜᱩᱭᱟ ᱱᱤᱭᱟᱹ ᱦᱟᱴ᱾ ᱮ ᱜᱚ, ᱫᱟᱠᱟᱢ ᱡᱚᱢ ᱞᱟᱹᱜᱤᱫ ᱥᱮ? ᱦᱳᱭ᱾ ᱦᱳᱭ, ᱛᱚ ᱛᱚᱵᱮ ᱟᱹᱨᱩᱵ ᱦᱤᱡᱩᱜ ᱢᱮ᱾ ᱦᱳᱭ, ᱟᱹᱨᱩᱵ ᱪᱟᱞᱟᱜ ᱠᱟᱹᱱᱟᱹᱧ, ᱪᱚ᱾ ᱱᱩᱭ ᱦᱚᱸ ᱥᱟᱲᱟ ᱪᱮᱫ ᱮᱢ ᱢᱮᱛᱟᱭᱟ, ᱚᱲᱟᱜ ᱨᱮ ᱯᱷᱟᱸᱠᱟᱭ ᱛᱟᱦᱮᱸ ᱠᱟᱱ ᱨᱮᱜᱮ ᱫᱟᱬᱟᱱ ᱜᱮ ᱪᱟᱞᱟᱜᱼᱟᱭ᱾ ᱦᱳᱭ, ᱩᱱᱤ ᱦᱤᱞᱤ ᱴᱷᱮᱱ ᱜᱮ ᱪᱟᱞᱟᱣ ᱞᱮᱱᱟᱭ᱾ ᱱᱩᱠᱤᱱ ᱢᱟ ᱜᱨᱩᱯ ᱠᱟᱛᱷᱟ ᱠᱚ ᱪᱮᱫ ᱠᱚᱠᱚ ᱢᱤᱴᱤᱝ ᱵᱟᱲᱟᱭᱮᱫᱼᱟ ᱯᱟᱞᱮ ᱵᱟ, ᱠᱷᱟᱹᱞᱤ ᱱᱟᱦᱟᱜ ᱦᱟᱱᱟ ᱱᱟᱣᱟ ᱪᱮᱫ ᱮᱢ ᱢᱮᱛᱟ ᱜᱚᱫ ᱟᱭᱟ᱾ ᱟᱫᱚ ᱚᱱᱠᱟ ᱦᱚᱸ ᱵᱟᱠᱚ ᱢᱤᱴᱤᱝ ᱵᱟᱲᱟ ᱞᱮᱠᱷᱟᱱ ᱚᱠᱟᱨᱮ ᱜᱟᱱᱚᱜᱼᱟ? ᱦᱟᱯᱮ, ᱫᱟᱠᱟ ᱢᱟᱹᱰᱤᱧ ᱡᱚᱢ ᱞᱮᱜᱮ᱾ ᱮ ᱜᱚ, ᱪᱤᱞᱤᱢ ᱩᱭᱩᱝ ᱵᱟᱲᱟᱭᱮᱫ ᱠᱚᱣᱟ? ᱪᱤᱞᱤᱧ ᱩᱭᱩᱝ ᱵᱟᱲᱟᱭᱮᱫ ᱠᱚᱣᱟ? ᱦᱳᱭ? ᱯᱩᱥᱤ ᱱᱚᱛᱮ ᱥᱩᱠᱟᱹ ᱚᱠᱟ ᱥᱮᱫ ᱮ ᱥᱟᱵ ᱠᱮᱫᱮ ᱛᱮ ᱟᱹᱛᱠᱤᱨ ᱠᱮᱫᱮᱭᱟ ᱠᱚ᱾ ᱚ ᱦᱚ, ᱯᱩᱥᱤ ᱥᱩᱠᱟᱹᱢ ᱟᱹᱛᱠᱤᱨ ᱦᱚᱪᱚ ᱠᱟᱫᱮᱭᱟ? ᱦᱳᱭ, ᱦᱳᱭ, ᱦᱳᱭ᱾ ᱚᱱᱟ ᱠᱷᱟᱹᱛᱤᱨ ᱩᱱᱤ ᱜᱤᱧ ᱩᱭᱩᱝ ᱵᱟᱲᱟᱭᱮ ᱠᱟᱱᱟ᱾ ᱚ, ᱟᱹᱛᱠᱤᱨ ᱦᱩᱭ ᱠᱟᱫᱮᱭᱟ, ᱟᱫᱚ ᱱᱤᱛᱚᱜ ᱩᱭᱩᱝ ᱵᱟᱲᱟ ᱠᱟᱛᱮ ᱪᱮᱫ ᱦᱩᱭᱩᱜᱼᱟ? ᱡᱚᱢ ᱦᱚᱪᱚᱣᱟᱭ ᱢᱮ᱾ ᱢᱤᱫᱴᱟᱝ ᱜᱮᱥᱮ ᱟᱹᱛᱠᱤᱨ ᱠᱟᱫᱮᱭᱟ᱾ ᱢᱤᱫᱴᱟᱝ ᱜᱮᱥᱮ ᱟᱹᱛᱠᱤᱨ ᱠᱮᱫᱮᱭᱟ᱾ ᱦᱳᱭ, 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 ᱦᱳᱭ᱾ ᱡᱟᱦᱩᱱᱟ, ᱧᱟᱯᱟᱢᱚᱜ ᱪᱟᱞᱟᱜ ᱠᱷᱟᱹᱛᱤᱨᱤᱧ ᱩᱭᱩᱝ ᱵᱟᱲᱟᱭᱮᱫ ᱛᱟᱦᱮᱸ ᱫᱚ, ᱵᱟᱭ ᱵᱟᱰᱟᱭ ᱞᱤᱫᱤᱧᱟ᱾ ᱟᱨ ᱡᱩᱫᱤ ᱵᱟᱰᱟᱭ ᱠᱤᱧᱟ ᱢᱮᱱᱠᱷᱟᱱ ᱥᱮ, ᱯᱩᱨᱟᱹ ᱫᱟᱞ ᱜᱚᱡ ᱠᱤᱧᱟ ᱛᱮᱦᱮᱧ ᱨᱮᱜᱮ᱾ ᱮᱱᱟ ᱢᱟᱥᱮ, ᱤᱧ ᱦᱚᱸ ᱞᱚᱜᱚᱱ ᱧᱚᱜ ᱤᱧ ᱪᱟᱞᱟᱜᱼᱟ᱾ ᱩᱱᱤ ᱵᱟᱠᱷᱟᱱ ᱛᱟᱺᱜᱤ ᱛᱟᱺᱜᱤ ᱛᱮ ᱨᱟᱹᱜᱤ ᱪᱟᱵᱟᱭᱮᱱᱟᱭ ᱱᱟᱦᱟᱜ᱾ ᱨᱟᱹᱜᱤᱜᱼᱟᱭ ᱢᱮᱱᱠᱷᱟᱱ ᱟᱨ ᱚᱱᱟ ᱮ ᱨᱚᱦᱮᱫ ᱛᱤᱧᱟ᱾ ᱦᱟᱯᱮ ᱞᱚᱜᱚᱱ ᱤᱧ ᱪᱟᱞᱟᱣ ᱦᱚᱫ ᱞᱮᱱ ᱜᱮ᱾ ᱭᱟ ᱢᱟᱥᱮ, ᱤᱧ ᱫᱚ ᱠᱷᱟᱹᱞᱤ ᱠᱷᱟᱱᱟᱜ ᱛᱮ ᱪᱮᱫᱟᱜ ᱯᱮ ᱫᱩᱥᱤᱧ ᱠᱟᱱᱟ ᱞᱟᱹᱭ ᱯᱮᱥᱮ? ᱤᱧ ᱞᱟᱹᱭᱟᱯᱮ ᱠᱟᱱ ᱫᱚ, ᱤᱧ ᱫᱚ ᱴᱩᱱᱟ ᱥᱟᱞᱟᱜ ᱫᱚ ᱵᱟᱹᱧ ᱡᱚᱴᱟᱜ ᱠᱟᱱᱟ᱾ ᱟᱡ ᱟᱡ ᱛᱮ ᱠᱷᱟᱨᱟᱯᱚᱜ ᱠᱟᱱᱟ, ᱞᱟᱥᱴ ᱨᱮ ᱤᱧ ᱯᱮ ᱫᱩᱥᱤᱧ ᱠᱟᱱᱟ᱾ ᱭᱟ ᱥᱟᱹᱨᱤ ᱜᱮ, ᱧᱮᱞ ᱢᱮ, ᱭᱟ ᱱᱤᱭᱟᱹ ᱵᱷᱤᱛᱨᱤ ᱨᱮᱫᱚ ᱤᱧ ᱫᱚ ᱵᱟᱹᱧ ᱨᱚᱯᱚᱲ ᱟᱠᱟᱱᱟ ᱩᱱᱤ ᱥᱟᱞᱟᱜ ᱦᱚᱸ, ᱡᱚᱴᱟᱣ ᱦᱚᱸ ᱵᱟᱹᱧ ᱡᱚᱴᱟᱣ ᱟᱠᱟᱱᱟ᱾ ᱠᱷᱟᱹᱞᱤ ᱠᱷᱟᱱᱟᱜ ᱛᱮᱯᱮ ᱫᱩᱥᱤᱧ ᱠᱟᱱᱟ᱾ ᱩᱱᱤ ᱠᱷᱟᱨᱟᱯᱚᱜ ᱠᱟᱱᱟᱭ, ᱪᱤᱠᱟᱹᱜ ᱠᱟᱱᱟᱭ, ᱤᱧ ᱯᱮ ᱨᱚᱲ ᱯᱮ ᱟᱸᱡᱚᱢᱟᱹᱧ ᱠᱟᱱᱟ᱾ ᱟᱡ ᱢᱟ ᱛᱚ ᱪᱮᱫ ᱦᱚᱸ ᱵᱟᱯᱮ ᱢᱮᱛᱟᱭ ᱠᱟᱱᱟ᱾ ᱢᱮᱱᱟᱜ ᱢᱮᱛᱟᱢ ᱥᱮ᱾ ᱳᱭ, ᱦᱮᱡ ᱞᱮᱢ᱾ ᱦᱟᱯᱮ, ᱦᱟᱯᱮ, ᱠᱟᱹᱴᱤᱡ ᱫᱚᱦᱚ ᱧᱚᱜ ᱞᱮᱢ ᱫᱟ, ᱫᱚᱦᱚ ᱧᱚᱜ ᱞᱮᱢ᱾ ᱦᱮᱸ ᱛᱮᱭᱟ, ᱟᱢ ᱫᱚ ᱪᱮᱫ ᱤᱧ ᱞᱟᱹᱭᱟᱢᱟ ᱞᱟᱹᱭ ᱢᱮᱥᱮ? ᱟᱢᱟᱜ ᱫᱚ ᱞᱟᱡᱽᱡᱟ ᱥᱚᱨᱚᱢ ᱠᱚᱫᱚ ᱢᱮᱱᱟᱜ ᱛᱟᱢᱟ ᱥᱮ ᱵᱟᱝᱟ? ᱥᱮ ᱥᱮᱛᱟ ᱠᱚ ᱡᱟᱞ ᱪᱟᱵᱟ ᱠᱮᱫ ᱛᱟᱢᱟ? ᱥᱮᱛᱟ ᱠᱚ ᱡᱟᱞ ᱪᱟᱵᱟ ᱠᱮᱫ ᱛᱤᱧᱟ? ᱦᱮᱸ ᱛᱮᱭᱟ ᱨᱟᱡᱮᱥ, ᱟᱢ ᱫᱚᱢ ᱪᱤᱠᱟᱹ ᱟᱠᱟᱱᱟ? ᱤᱧᱟᱜ ᱞᱟᱡᱟᱣ ᱥᱚᱨᱚᱢ ᱢᱮᱱᱟᱜᱼᱟ ᱥᱮ ᱵᱟᱝᱟ, ᱚᱱᱟ ᱫᱚ ᱵᱟᱰᱟᱭ ᱞᱟᱹᱜᱤᱫ ᱫᱚ ᱵᱟᱰᱟᱭ ᱠᱟᱛᱮ ᱫᱚ ᱱᱟᱜ ᱮᱢ ᱪᱤᱠᱟᱹᱭᱟ? ᱪᱤᱠᱟᱹᱭᱟᱹᱧ? ᱦᱳᱭ᱾ ᱪᱤᱠᱟᱹᱭᱟᱹᱧ? ᱭᱟ, ᱚᱲᱟᱜ ᱱᱟᱦᱟᱜ ᱤᱧ ᱛᱮᱭᱟᱨ ᱞᱟᱹᱜᱤᱫ ᱭᱟ᱾ ᱢᱮᱱᱰᱷᱟ ᱥᱚᱲᱟ᱾ ᱤᱧᱟᱜ ᱞᱟᱡᱟᱣ ᱥᱚᱨᱚᱢ ᱛᱮ ᱚᱲᱟᱜ ᱮᱢ ᱛᱮᱭᱟᱨᱟ? ᱟᱨᱚ ᱠᱚᱢ ᱪᱚᱨᱚᱠᱮᱢ ᱢᱮᱛᱟᱹᱧ ᱠᱟᱱᱟ᱾ ᱦᱮᱸ ᱛᱮᱭᱟ, ᱟᱢ ᱡᱮ ᱱᱚᱜᱼᱚᱭ ᱮᱢ ᱪᱤᱠᱟᱹᱭᱮᱫ ᱫᱚ, ᱟᱢ ᱢᱚᱱᱮ ᱢᱚᱱᱮ ᱛᱮ ᱵᱮᱥᱮᱢ ᱵᱷᱟᱹᱵᱤᱭᱮᱫᱼᱟ ᱡᱮ ᱪᱤᱠᱟᱹᱭᱮᱫᱼᱟ ᱢᱮᱱᱛᱮ? ᱪᱤᱠᱟᱹᱭᱮᱫ ᱟᱹᱧ? ᱪᱮᱫ ᱤᱧ ᱪᱤᱠᱟᱹᱭᱮᱫᱼᱟ? ᱚ ᱦᱚ, ᱪᱤᱱᱛᱟᱹ, ᱛᱟ ᱢᱟᱱᱮ ᱪᱮᱫ ᱦᱚᱸ ᱵᱟᱢ ᱵᱟᱰᱟᱭ ᱞᱮᱠᱟ ᱞᱟᱹᱭ ᱜᱚᱫᱟᱹᱧ ᱠᱟᱱᱟᱢ, ᱪᱮᱫ ᱤᱧ ᱪᱤᱠᱟᱹᱭᱮᱫᱼᱟ? ᱭᱟ, ᱦᱳᱭ, ᱟᱢ ᱪᱮᱫ ᱠᱟᱛᱷᱟᱢ ᱞᱟᱹᱭᱮᱫᱼᱟ? ᱚᱠᱟᱨᱮ ᱪᱮᱫ ᱤᱧ ᱪᱤᱠᱟᱹ ᱠᱮᱜᱼᱟ ᱥᱮᱧ ᱪᱤᱠᱟᱹᱭᱮᱫᱼᱟ? ᱭᱟ, ᱚᱱᱟ ᱵᱟᱰᱟᱭ ᱦᱚᱪᱚᱧ ᱢᱮ, ᱤᱱᱟᱹ ᱯᱚᱨᱮ ᱥᱮᱧ ᱞᱟᱹᱭᱟᱢᱟ ᱪᱤᱠᱟᱹᱭᱮᱫ ᱟᱹᱧ ᱥᱮ ᱵᱟᱝᱟ ᱢᱮᱱᱛᱮ᱾ ᱚ ᱦᱚ, ᱛᱟ ᱢᱟᱱᱮ ᱟᱢ ᱫᱚ ᱱᱤᱛ ᱫᱷᱟᱹᱵᱤᱡ ᱦᱚᱸ ᱵᱟᱢ ᱴᱷᱤᱠᱟᱹ ᱫᱟᱲᱮᱭᱟᱜ ᱠᱟᱱᱟ? ᱚᱦᱚᱸ᱾ ᱢᱟᱱᱮ ᱪᱮᱫ ᱠᱟᱛᱷᱟ ᱢᱟᱥᱮ, ᱪᱮᱫ ᱠᱟᱛᱷᱟᱧ ᱞᱟᱹᱭᱟᱢ ᱠᱟᱱᱟ? ᱦᱮᱸ ᱛᱮᱭᱟ, ᱟᱢ ᱯᱟᱨᱟ ᱵᱟᱹᱦᱩ ᱠᱩᱲᱤ ᱥᱟᱞᱟᱜ ᱮᱢ ᱨᱚᱯᱚᱲᱚᱜ ᱠᱟᱱᱟ? ᱵᱟᱝᱟ ᱭᱟ, ᱚᱠᱚᱭ ᱞᱟᱹᱭ ᱜᱚᱫᱮᱜᱼᱟ? ᱤᱧ ᱠᱚᱫᱚ ᱵᱟᱹᱦᱩ ᱠᱩᱲᱤ ᱥᱟᱶ ᱠᱚᱫᱚ ᱵᱟᱹᱧ ᱨᱚᱯᱚᱲ ᱠᱟᱱᱟ᱾ ᱚ, ᱪᱤᱢᱛᱤᱭᱟ, ᱵᱟᱠᱚ ᱧᱮᱞ ᱟᱠᱟᱫ ᱢᱮ ᱞᱮᱠᱟᱢ ᱞᱟᱹᱭᱮᱫ ᱫᱚ᱾ ᱵᱟᱝᱟ, ᱤᱧ ᱵᱟᱹᱦᱩ ᱠᱩᱲᱤ ᱥᱟᱞᱟᱜ ᱵᱟᱢ ᱨᱚᱯᱚᱲ ᱠᱟᱱᱟ᱾ ᱭᱟ, ᱧᱮᱞ ᱟᱠᱟᱫ ᱢᱮᱭᱟ ᱠᱚ ᱯᱟᱨᱟ, ᱟᱨ ᱯᱷᱳᱴᱳ ᱦᱚᱸᱠᱚ ᱫᱮᱠᱷᱟᱣ ᱠᱟᱣᱫᱤᱧᱟ᱾ ᱧᱮᱞ ᱛᱟᱢᱟᱢ, ᱧᱮᱞ ᱛᱟᱢᱟᱢ, ᱧᱮᱞ ᱛᱟᱢᱟᱢ, ᱯᱷᱳᱴᱳ ᱧᱮᱞ ᱛᱟᱢᱟᱢ᱾ ᱦᱮᱸ, ᱱᱚᱰᱮ ᱫᱚ ᱚᱠᱚᱭ ᱨᱚᱯᱚᱲᱚᱜ ᱠᱟᱱ ᱛᱟᱦᱮᱸᱫ? ᱦᱟᱯᱮ, ᱦᱟᱯᱮ᱾ ᱩᱠᱩᱨ, ᱚᱠᱟᱨᱮ ᱠᱚ, ᱚᱠᱚᱭ ᱧᱮᱞ ᱜᱚᱫ ᱠᱮᱫ ᱞᱤᱧᱟ ᱭᱟ? ᱦᱟᱯᱮ᱾ ᱤᱧ ᱫᱚ ᱵᱟᱹᱧ ᱨᱚᱯᱚᱲ ᱠᱟᱱᱟ᱾ ᱱᱚᱜᱼᱚᱭ, ᱱᱚᱜᱼᱚᱭ, ᱱᱚᱜᱼᱚᱭ ᱧᱮᱞ ᱢᱮ᱾ ᱪᱤᱢᱛᱤ, ᱪᱤᱢᱛᱤ, ᱵᱟᱠᱚ ᱧᱮᱞ ᱜᱚᱫ ᱟᱠᱟᱫ ᱢᱮᱭᱟ, ᱵᱟᱠᱚ ᱵᱟᱲᱟᱭᱮᱫ ᱢᱮᱭᱟ ᱵᱟᱭᱟ᱾ ᱮ ᱨᱟᱡᱮᱥ, ᱟᱨ ᱵᱟᱲᱟᱭ ᱦᱩᱭ ᱠᱮᱜᱼᱟᱢ ᱵᱟ? ᱮᱠᱷᱮᱡ ᱧᱮᱞ ᱢᱮᱭᱟ, ᱦᱮᱸ᱾ ᱨᱚᱯᱚᱲ ᱫᱩᱧ ᱨᱚᱯᱚᱲ ᱠᱟᱱᱟ, ᱯᱟᱹᱛᱭᱟᱹᱣᱟᱜ ᱠᱟᱹᱱᱟᱹᱧ᱾ ᱦᱮᱸ᱾ ᱮᱠᱷᱮᱡ, ᱭᱟ, ᱴᱟᱭᱤᱢ ᱯᱟᱥ ᱞᱟᱹᱜᱤᱫ ᱵᱟᱲᱟᱭ ᱠᱮᱜᱼᱟᱢ, ᱴᱟᱭᱤᱢ ᱯᱟᱥ ᱞᱟᱹᱜᱤᱫ᱾ ᱚ ᱦᱚ, ᱴᱟᱭᱤᱢ ᱯᱟᱥ ᱞᱟᱹᱜᱤᱫ? ᱦᱳᱭ, ᱴᱟᱭᱤᱢ ᱯᱟᱥ ᱞᱟᱹᱜᱤᱫ ᱭᱟ᱾ ᱭᱟ, ᱡᱩᱫᱤ ᱴᱟᱭᱤᱢ ᱯᱟᱥ ᱞᱟᱹᱜᱤᱫ ᱠᱷᱟᱱ, ᱭᱟ, ᱟᱫᱚ ᱫᱤᱱ ᱦᱤᱞᱳᱜ ᱜᱮ ᱴᱟᱭᱤᱢ ᱯᱟᱥᱟᱢ ᱥᱮ ᱩᱱᱤ ᱥᱟᱞᱟᱜ᱾ ᱭᱟ, ᱦᱳᱭ, ᱟᱫᱚ ᱫᱤᱱ ᱦᱤᱞᱳᱜ ᱜᱮ ᱴᱟᱭᱤᱢ ᱯᱟᱥ ᱠᱟᱛᱷᱟ ᱵᱟᱢ ᱵᱟᱲᱟᱭᱟ᱾ ᱭᱟ, ᱧᱮᱞ ᱢᱮ, ᱟᱢ ᱱᱚᱝᱠᱟᱢ ᱠᱟᱹᱢᱤᱭᱮᱫᱼᱟ, ᱥᱟᱞᱟ ᱤᱧ ᱠᱚ ᱨᱚᱦᱮᱫᱤᱧ ᱠᱟᱱᱟ᱾ ᱪᱮᱫᱟᱜ ᱥᱮ ᱤᱧ ᱥᱟᱞᱟᱜ ᱜᱮ ᱡᱟᱹᱥᱛᱤᱢ ᱡᱚᱴᱟᱣ ᱵᱟᱲᱟᱜᱼᱟ ᱥᱮ, ᱢᱤᱛᱟᱹᱧ ᱠᱟᱱᱟ ᱠᱚ, "ᱥᱟᱞᱟ ᱦᱟᱹᱱᱤ ᱫᱚ ᱟᱢ ᱜᱮᱢ ᱠᱷᱟᱨᱟᱯᱮ ᱠᱟᱱ ᱛᱟᱞᱮᱭᱟ᱾" ᱤᱭᱟᱹ, ᱚᱱᱮ ᱚᱱᱠᱟᱧ ᱞᱟᱹᱭᱟᱫ ᱢᱮ ᱫᱚ, ᱟᱫᱚ ᱠᱚ ᱡᱟᱦᱟᱸᱭ ᱠᱚ ᱯᱷᱳᱱ ᱟᱢᱟ ᱮᱱᱠᱷᱟᱱ ᱢᱮᱛᱟ ᱠᱚᱢ ᱩᱱᱤ ᱥᱟᱶ ᱫᱚ ᱵᱟᱹᱧ ᱠᱟᱛᱷᱟᱜ ᱠᱟᱱᱟ, ᱵᱟᱲᱟᱭ ᱠᱮᱜᱼᱟᱢ? ᱚ ᱦᱚᱸ, ᱵᱟᱢ ᱠᱟᱛᱷᱟᱜ ᱠᱟᱱᱟ ᱛᱚ? ᱦᱳᱭ, ᱦᱳᱭ᱾ ᱛᱟᱭᱚᱢ ᱵᱤᱫᱟᱹᱞ ᱵᱟᱢ ᱥᱤᱨᱤᱭᱟᱥᱚᱜᱼᱟ ᱛᱚ ᱱᱟᱦᱟᱜ? ᱭᱟ, ᱵᱟᱝᱟ, ᱚᱱᱟ ᱤᱧᱤᱧ ᱥᱤᱨᱤᱭᱟᱥᱚᱜᱼᱟ, ᱟᱢᱮᱢ ᱞᱟᱹᱭᱮᱫᱼᱟ᱾ ᱭᱟ, ᱤᱧ ᱞᱮᱠᱟᱱ ᱠᱚᱲᱟ ᱠᱚᱫᱚ ᱚᱱᱠᱟᱱ ᱵᱟᱹᱦᱩ ᱠᱩᱲᱤ ᱠᱚᱴᱷᱮᱱ ᱠᱚᱫᱚ ᱵᱟᱠᱚ ᱥᱤᱨᱤᱭᱟᱥ ᱵᱟᱲᱟᱜᱼᱟ, ᱵᱟᱲᱟᱭ ᱠᱮᱜᱼᱟᱢ? ᱭᱟ, ᱚᱱᱟ ᱢᱟ ᱠᱟᱛᱷᱟ ᱜᱮ, ᱟᱫᱚ ᱚᱱᱟ ᱨᱚᱯᱚᱲ ᱠᱟᱛᱷᱟ ᱥᱮ, ᱨᱚᱯᱚᱲ ᱨᱚᱯᱚᱲ ᱛᱮ ᱪᱮᱫ ᱠᱚᱢ ᱨᱚᱯᱚᱲ ᱧᱟᱢ ᱜᱚᱫᱚᱜᱼᱟ, ᱟᱨᱦᱚᱸ ᱚᱱᱟ ᱠᱟᱛᱷᱟ ᱟᱸᱡᱚᱢ ᱛᱮᱠᱷᱟᱱ ᱜᱮ ᱚᱱᱟ ᱛᱮᱢ ᱥᱤᱨᱤᱭᱟᱥ ᱮᱢᱟᱱᱚᱜᱼᱟ, ᱪᱤᱠᱟᱹ ᱚᱱᱟ ᱭᱟ, ᱛᱤᱧ ᱞᱟᱹᱭᱟ᱾ ᱵᱟᱝᱟ, ᱟᱢ ᱫᱚ ᱩᱱᱟᱹᱜ ᱴᱮᱱᱥᱚᱱ ᱟᱞᱚᱢ ᱦᱟᱛᱟᱣᱟ ᱥᱮ, ᱤᱧ ᱠᱚᱫᱚ ᱵᱟᱹᱧ ᱥᱤᱨᱤᱭᱟᱥᱚᱜᱼᱟ, ᱵᱟᱲᱟᱭ ᱠᱮᱜᱼᱟᱢ? ᱵᱟᱢ ᱥᱤᱨᱤᱭᱟᱥ? ᱤᱧ ᱞᱟᱹᱭᱟᱢ ᱠᱟᱱ ᱫᱚ ᱴᱟᱭᱤᱢ ᱯᱟᱥ ᱤᱧ ᱩᱱᱤ ᱥᱟᱶ ᱫᱚ᱾ ᱚ ᱦᱚᱸ᱾ ᱮ ᱨᱟᱡᱮᱥ, ᱦᱮᱸ᱾ ᱢᱟ ᱤᱱᱠᱟᱹ ᱜᱮᱞᱟᱝ ᱠᱟᱛᱷᱟᱜᱼᱟ, ᱦᱟᱱᱛᱮᱧ ᱪᱟᱞᱟᱣ ᱧᱚᱜᱚᱜᱼᱟ ᱭᱟ, ᱰᱮᱨᱤᱜ ᱠᱟᱹᱱᱟᱹᱧ ᱱᱟᱦᱟᱜ᱾ ᱚ ᱦᱚᱸ᱾ ᱟᱨ ᱚᱱᱮ ᱚᱱᱠᱟᱧ ᱞᱟᱹᱭᱟᱫ ᱢᱮᱭᱟ, ᱦᱮᱸ᱾ ᱡᱟᱦᱟᱸᱭ ᱡᱩᱫᱤ ᱤᱧ ᱵᱤᱥᱚᱭ ᱛᱮᱠᱚ ᱠᱩᱞᱤ ᱢᱮᱭᱟ ᱢᱮᱱᱠᱷᱟᱱ, ᱦᱮᱸ᱾ ᱞᱟᱹᱭ ᱟᱠᱚᱢ ᱤᱧ ᱫᱚ ᱴᱟᱭᱤᱢ ᱯᱟᱥ ᱤᱧ ᱩᱱᱤ ᱥᱟᱶ ᱫᱚ, ᱵᱩᱡᱷᱟᱹᱣ ᱠᱮᱜᱼᱟᱢ? ᱚ ᱦᱚᱸ᱾ ᱚᱱᱠᱟ ᱱᱟᱦᱟᱜ ᱞᱟᱹᱭ ᱟᱠᱚᱢ, ᱦᱳᱭ᱾ ᱦᱚᱸ, ᱦᱚᱸ, ᱴᱷᱤᱠ ᱜᱮᱭᱟ, ᱴᱷᱤᱠ ᱜᱮᱭᱟ᱾ ᱴᱷᱤᱠ ᱜᱮᱭᱟ, ᱪᱟᱞᱟᱣ ᱮᱱᱟᱹᱧ, ᱦᱮᱸ? ᱦᱚᱸ, ᱦᱚᱸ᱾ ᱢᱟᱭᱟ, ᱢᱟᱭᱟ, ᱢᱟᱭᱟ᱾ ᱱᱩᱭ ᱫᱚ ᱴᱟᱭᱤᱢ ᱯᱟᱥᱮᱜᱼᱟ᱾ ᱦᱚᱸ, ᱴᱷᱤᱠ ᱜᱮᱭᱟ, ᱴᱟᱭᱤᱢ ᱯᱟᱥᱮᱜ ᱠᱷᱟᱱ ᱫᱚ ᱵᱮᱥ ᱠᱟᱛᱷᱟ ᱜᱮ᱾ ᱟᱨ ᱡᱩᱫᱤᱢ ᱥᱤᱨᱤᱭᱟᱥ ᱮᱢᱟᱱᱚᱜ ᱠᱷᱟᱱ ᱫᱚ ᱠᱟᱛᱷᱟ ᱟᱹᱰᱤ ᱡᱳᱨ ᱠᱷᱟᱨᱟᱯᱚᱜ ᱫᱚᱭᱟ᱾ ᱦᱳᱭ, ᱢᱟ ᱛᱚᱵᱮ ᱪᱟᱞᱟᱜ ᱠᱟᱹᱱᱟᱹᱧ, ᱦᱮᱸ? ᱵᱟᱭ ᱵᱟᱭ᱾ ᱦᱳᱭ, ᱢᱟ ᱪᱟᱞᱟᱜ ᱢᱮ ᱦᱳ᱾ ᱵᱟᱭ ᱵᱟᱭ᱾ ᱵᱟᱭ ᱵᱟᱭ᱾ ᱦᱳᱭ, ᱪᱟᱞᱟᱜ ᱢᱮ᱾ ᱦᱳᱭ᱾ ᱦᱮᱸ ᱛᱮ ᱪᱟᱢᱯᱟ, ᱩᱱᱤ ᱫᱚ ᱚᱠᱚᱭ ᱠᱟᱱᱟᱭ? ᱟᱨ ᱟᱹᱰᱤ ᱪᱚᱨᱚᱠᱮᱢ ᱵᱟᱭ ᱵᱟᱭ ᱜᱚᱫᱟᱭ ᱠᱟᱱ ᱫᱚ, ᱟᱨᱦᱚᱸᱢ ᱞᱟᱹᱭᱟᱭ ᱠᱟᱱ ᱫᱚ, ᱦᱳ ᱦᱳ ᱪᱟᱞᱟᱜ ᱢᱮ᱾ ᱚᱠᱚᱭ ᱠᱟᱱ ᱛᱟᱦᱮᱸᱫ ᱩᱱᱤ? ᱟᱫᱚ ᱪᱤᱠᱟᱹᱭᱮᱱ ᱛᱮ? ᱪᱤᱠᱟᱹ ᱦᱚᱸ ᱵᱟᱝ ᱪᱤᱠᱟᱹ ᱠᱟᱱᱟ, ᱤᱧ ᱞᱟᱹᱭᱟᱹᱧ ᱢᱮ, ᱟᱢᱤᱡ ᱫᱩᱞᱟᱹᱲᱤᱭᱟᱹ ᱜᱟᱛᱮ ᱠᱟᱱᱟᱭ, ᱚᱠᱚᱭ ᱠᱟᱱ ᱛᱟᱦᱮᱸᱫ ᱩᱱᱤ? ᱪᱮᱫ ᱠᱷᱟᱹᱛᱤᱨᱮᱢ ᱵᱟᱭ ᱵᱟᱭᱟᱭ ᱠᱟᱱ ᱛᱟᱦᱮᱸᱫ? ᱮᱠᱮ ᱩᱱᱤ ᱢᱟ ᱛᱚ ᱟᱢ ᱡᱟᱶᱟᱭ ᱢᱟ ᱵᱟᱝ ᱠᱟᱱᱟ, ᱚᱠᱚᱭ ᱠᱟᱱ ᱛᱟᱦᱮᱸᱫ ᱞᱟᱹᱭᱟᱹᱧ ᱢᱮᱥᱮ? ᱦᱳᱭ, ᱵᱟᱝ ᱠᱟᱱᱟᱭ, ᱩᱱᱤ ᱦᱚᱸ ᱟᱢ ᱞᱮᱠᱟᱱ ᱤᱧᱤᱡ ᱦᱤᱨᱳ ᱠᱟᱱ ᱛᱤᱧᱟᱭ᱾ ᱵᱩᱡᱷᱟᱹᱣ ᱠᱮᱜᱼᱟ? ᱤᱧ ᱞᱮᱠᱟᱱᱤᱡ ᱩᱱᱤ ᱦᱚᱸ ᱦᱤᱨᱳ? ᱦᱳᱭ, ᱦᱤᱨᱳ ᱠᱟᱱ᱾ ᱛᱟ ᱢᱟᱱᱮ ᱤᱧ ᱫᱚᱢ ᱮᱲᱮ ᱠᱟᱹᱫᱤᱧ ᱛᱟᱦᱮᱸᱫ? ᱮᱲᱮ ᱫᱚᱧ ᱮᱲᱮ ᱞᱮᱫ ᱢᱮᱜᱮ ᱛᱟᱦᱮᱸ ᱫᱚ, ᱟᱫᱚ ᱟᱨᱦᱚᱸ ᱢᱟᱲᱟᱝ ᱥᱮᱫ ᱤᱧ ᱮᱲᱮ ᱠᱮᱢ ᱜᱮᱭᱟ ᱦᱩᱱᱟᱹᱝ᱾ ᱟᱫᱚ ᱱᱤᱛᱮᱢ ᱵᱟᱲᱟᱭ ᱠᱮᱫ ᱠᱷᱟᱱ ᱥᱟᱹᱨᱤ ᱠᱟᱛᱷᱟᱧ ᱞᱟᱹᱭᱟᱢ ᱠᱟᱱᱟ ᱟᱫᱚ᱾ ᱮ ᱪᱟᱢᱯᱟ, ᱤᱧ ᱫᱚ ᱵᱷᱟᱹᱵᱤ ᱦᱚᱸ ᱵᱟᱹᱧ ᱵᱷᱟᱹᱵᱤ ᱞᱮᱜᱼᱟ ᱡᱮ ᱟᱢ ᱱᱚᱝᱠᱟᱢ ᱠᱟᱹᱢᱤᱭᱟ ᱢᱮᱱᱛᱮ᱾ ᱤᱧ ᱫᱩᱧ ᱵᱟᱰᱟᱭ ᱞᱮᱜᱼᱟ ᱡᱮ ᱟᱢ ᱡᱟᱶᱟᱭ ᱵᱟᱫ ᱠᱟᱛᱮ ᱫᱚ ᱤᱧ ᱥᱟᱝᱜᱮᱢ ᱫᱩᱞᱟᱹᱲᱮᱜᱼᱟ ᱟᱨ ᱤᱧ ᱥᱟᱝᱜᱮᱢ ᱨᱚᱯᱚᱲ ᱠᱟᱱᱟ᱾ ᱟᱨᱦᱚᱸ ᱤᱧ ᱛᱟᱦᱮᱱ ᱛᱩᱞᱩᱡ ᱤᱧ ᱵᱟᱹᱜᱤ ᱠᱟᱛᱮ ᱟᱨᱦᱚᱸ ᱱᱩᱜᱼᱩ ᱠᱚᱲᱟ ᱥᱟᱶ ᱨᱚᱯᱚᱲ ᱠᱟᱱᱟ᱾ ᱪᱤ, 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 ᱪᱟᱢᱯᱟ, ᱪᱤ, ᱛᱤᱱᱟᱹᱜ ᱵᱮᱥᱤᱧ ᱵᱷᱟᱹᱵᱤ ᱞᱮᱫ ᱢᱮᱭᱟ, ᱟᱢ ᱫᱚ ᱱᱚᱝᱠᱟᱱᱟ ᱥᱮ? ᱪᱮᱫ ᱫᱚ ᱱᱚᱝᱠᱟ ᱫᱚ ᱥᱮ? ᱟᱢ ᱥᱟᱞᱟᱜ ᱤᱧ ᱨᱚᱯᱚᱲ ᱠᱟᱱᱟ, ᱩᱱᱤ ᱥᱟᱞᱟᱜ ᱦᱚᱸ ᱚᱱᱠᱟ ᱜᱮᱧ ᱨᱚᱯᱚᱲ ᱠᱟᱱᱟ, ᱚᱱᱟ ᱨᱮᱫᱚ ᱱᱟᱜ ᱪᱮᱫ ᱪᱤᱠᱟᱹ ᱜᱚᱫ ᱮᱱᱛᱮ? ᱱᱚᱜᱼᱚ ᱱᱚᱣᱟ ᱠᱷᱟᱹᱛᱤᱨ ᱯᱟᱹᱦᱤᱞ ᱦᱟᱲᱟᱢ ᱠᱚᱫᱚ ᱴᱷᱤᱠᱟᱜ ᱠᱚ ᱞᱟᱹᱭ ᱟᱠᱟᱫ ᱛᱟᱦᱮᱸᱫ, ᱯᱩᱥᱤ ᱚᱠᱚᱭ ᱯᱩᱥᱤ ᱠᱩᱢᱵᱽᱲᱩ ᱠᱟᱛᱮ ᱡᱚᱢ ᱯᱟᱹᱨᱠᱟᱹᱣ ᱠᱚᱜᱼᱟᱭ, ᱩᱱᱤ ᱫᱚ ᱠᱩᱢᱵᱽᱲᱩ ᱠᱟᱛᱮ ᱜᱮ ᱡᱚᱢᱟᱭ᱾ ᱴᱷᱤᱠ ᱟᱢ ᱦᱚᱸ ᱚᱱᱠᱟ ᱜᱮ, ᱠᱚᱲᱟ ᱥᱟᱶ ᱨᱚᱯᱚᱲ ᱯᱟᱹᱨᱠᱟᱹᱣ ᱠᱟᱱᱟ, ᱚᱱᱟᱛᱮ ᱠᱚᱲᱟ ᱥᱟᱶ ᱵᱟᱢ ᱨᱚᱯᱚᱲ ᱞᱮᱱᱠᱷᱟᱱ ᱵᱟᱢ ᱛᱟᱦᱮᱸ ᱫᱟᱲᱮᱭᱟᱜ ᱠᱟᱱᱟ᱾ ᱟᱫᱚ ᱪᱤᱞᱤ ᱟᱢ ᱫᱚ ᱠᱩᱲᱤ ᱠᱟᱱᱟ ᱥᱮᱭᱟ? ᱭᱟ, ᱚᱱᱠᱟ ᱡᱩᱫᱤᱢ ᱟᱹᱲᱤᱥᱚᱜ ᱠᱟᱱ ᱠᱷᱟᱱ ᱟᱢ ᱜᱮ ᱟᱞᱚᱢ ᱨᱚᱯᱚᱲᱟ, ᱤᱧᱟᱹᱜ ᱫᱚ ᱪᱮᱫ ᱪᱟᱞᱟᱜ ᱠᱟᱱ ᱛᱤᱧᱟᱹ? ᱤᱧ ᱫᱚ ᱪᱮᱫ ᱠᱚᱲᱟ ᱚᱵᱷᱟᱵ? ᱩᱱᱤ ᱥᱟᱞᱟᱜ ᱤᱧ ᱨᱚᱯᱚᱲᱟ, ᱟᱨᱚ ᱥᱟᱞᱟᱜ ᱤᱧ ᱨᱚᱯᱚᱲᱟ, ᱛᱤᱱᱟᱹᱜ ᱜᱟᱱ ᱥᱟᱞᱟᱜ ᱪᱚᱧ ᱨᱚᱯᱚᱲᱟ᱾ ᱞᱟᱹᱭᱟᱢ ᱠᱟᱹᱱᱟᱹᱧ, ᱤᱪᱪᱷᱟᱹ ᱢᱮᱱᱟᱜ ᱛᱟᱢ ᱠᱷᱟᱱ ᱨᱚᱯᱚᱲ ᱢᱮ, ᱟᱨ ᱵᱟᱹᱱᱩᱜ ᱛᱟᱢ ᱠᱷᱟᱱ ᱩᱴᱷᱟᱹᱣ ᱢᱮ, ᱤᱧ ᱫᱚᱧ ᱪᱟᱞᱟᱜ ᱠᱟᱱᱟ, ᱢᱟ ᱵᱟᱭ ᱵᱟᱭ᱾ ᱮ ᱪᱟᱢᱯᱟ, ᱚᱱᱠᱟᱱ ᱠᱟᱛᱷᱟ ᱫᱚ ᱟᱞᱚᱢ ᱞᱟᱹᱭᱟ ᱥᱮ᱾ ᱮ ᱪᱟᱢᱯᱟ, ᱥᱟᱲᱟ, ᱤᱧ ᱜᱮ ᱟᱹᱰᱤ ᱵᱚᱠᱟᱭ, ᱟᱹᱰᱤ ᱠᱚᱠᱞᱚᱣᱟ᱾ ᱥᱟᱲᱟ, ᱱᱩᱭ ᱵᱟᱹᱦᱩ ᱠᱩᱲᱤᱭᱟᱜ ᱫᱩᱞᱟᱹᱲ ᱨᱮ ᱥᱟᱲᱟᱧ ᱟᱸᱫᱟᱭᱮᱱᱟ᱾ ᱤᱧᱤᱧ ᱞᱟᱹᱭ ᱪᱮᱫ ᱪᱚ ᱪᱟᱢᱯᱟ ᱦᱚᱸ ᱥᱟᱹᱨᱤ ᱢᱚᱱᱮ ᱠᱷᱚᱱ ᱜᱮ ᱤᱧᱮ ᱫᱩᱞᱟᱹᱲᱤᱧ ᱠᱟᱱᱟ᱾ ᱢᱮᱱᱠᱷᱟᱱ ᱪᱟᱢᱯᱟ ᱫᱚ ᱤᱧ ᱥᱟᱶ ᱦᱚᱸ ᱴᱟᱭᱤᱢ ᱯᱟᱥ ᱮᱫ ᱛᱟᱦᱮᱸᱫ᱾ ᱟᱫᱚ ᱟᱨ ᱵᱟᱹᱧ ᱥᱟᱦᱟᱣ ᱫᱟᱲᱮᱭᱟᱜᱼᱟ᱾ ᱥᱟᱲᱟ, ᱪᱟᱢᱯᱟ ᱤᱫᱤ ᱠᱟᱛᱮ ᱛᱤᱱᱟᱹᱜ ᱠᱩᱠᱢᱩᱧ ᱧᱮᱞ ᱞᱮᱜᱼᱟ᱾ ᱤᱧᱤᱧ ᱵᱷᱟᱹᱵᱤ ᱞᱮᱜᱼᱟ ᱤᱧᱤᱡ ᱨᱮᱱᱤᱧ ᱵᱮᱱᱟᱣᱮᱭᱟ, ᱢᱮᱱᱠᱷᱟᱱ ᱚᱱᱟ ᱟᱥᱟ ᱠᱩᱠᱢᱩ ᱡᱚᱛᱚ ᱦᱟᱥᱟ ᱫᱷᱩᱲᱤ ᱨᱮ ᱢᱮᱥᱟ ᱪᱟᱵᱟᱭᱮᱱᱟ᱾ ᱟᱫᱚ ᱵᱟᱝᱟ ᱪᱟᱢᱯᱟ, ᱟᱢᱮᱢ ᱵᱟᱹᱜᱤᱭᱟᱫᱤᱧᱟ ᱛᱚ? ᱴᱷᱤᱠ ᱜᱮᱭᱟ, ᱤᱧ ᱦᱚᱸ ᱛᱮᱦᱮᱧ ᱜᱮ ᱱᱚᱣᱟ ᱫᱷᱩᱲᱤ ᱫᱷᱟᱹᱨᱛᱤ ᱵᱟᱹᱜᱤ ᱠᱟᱛᱮᱧ ᱪᱟᱞᱟᱣ ᱡᱚᱝᱟ᱾ ᱟᱫᱚ ᱛᱤᱥ ᱨᱮᱦᱚᱸ ᱟᱢᱟᱜ ᱢᱮᱫ ᱥᱟᱢᱱᱟ ᱛᱮᱜᱮ ᱵᱟᱹᱧ ᱦᱤᱡᱩᱜᱼᱟ, ᱥᱮ ᱛᱤᱥ ᱨᱮᱦᱚᱸ ᱵᱟᱢ ᱧᱮᱞ ᱛᱤᱭᱳᱜ ᱤᱧᱟ᱾ ᱟᱫᱚ ᱤᱧ ᱫᱚ ᱱᱚᱣᱟ ᱫᱷᱩᱲᱤ ᱫᱷᱟᱹᱨᱛᱤ ᱨᱮᱜᱮ ᱵᱟᱹᱧ ᱛᱟᱦᱮᱱᱟ᱾ ᱦᱳᱭ, ᱤᱧ ᱫᱚ ᱫᱷᱩᱲᱤ ᱫᱷᱟᱹᱨᱛᱤ ᱨᱮᱜᱮ ᱵᱟᱹᱧ ᱛᱟᱦᱮᱱᱟ᱾ ᱮ ᱴᱩᱱᱟ, ᱮ ᱴᱩᱱᱟ, ᱤᱧᱟᱹᱜ ᱠᱟᱛᱷᱟ ᱠᱟᱹᱴᱤᱡ ᱟᱸᱡᱚᱢ ᱢᱮ᱾ ᱭᱟ, ᱢᱟᱥᱮ, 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 ᱢᱟᱥᱮ᱾ ᱭᱟ, ᱱᱩᱭ ᱴᱩᱱᱟ ᱫᱚ ᱪᱤᱠᱟᱹ ᱠᱟᱱᱟ ᱭᱟ? ᱦᱟᱱᱮ ᱨᱟᱜ ᱨᱟᱜ ᱛᱮ ᱦᱟᱱᱛᱮ ᱫᱟᱹᱲ ᱪᱟᱞᱟᱜ ᱠᱟᱱ ᱫᱚ᱾ ᱟᱨ ᱥᱚᱲᱟ, ᱱᱚᱛᱮ ᱦᱚᱸ ᱟᱹᱭᱩᱵ ᱦᱤᱡᱩᱜ ᱠᱟᱱᱟ᱾ ᱭᱟ, ᱪᱮᱫ ᱮ ᱪᱤᱠᱟᱹ ᱠᱟᱱᱟ ᱱᱩᱭ ᱴᱩᱱᱟ ᱫᱚ? ᱥᱮ ᱚᱲᱟᱜ ᱨᱮᱠᱚ ᱨᱚᱦᱮᱫ ᱟᱠᱟᱫᱮᱭᱟ ᱭᱟ? ᱚᱲᱟᱜ ᱨᱮᱠᱚ ᱨᱚᱦᱮᱫ ᱟᱠᱟᱫᱮᱭᱟ ᱪᱮᱫ ᱪᱚᱝ? ᱚᱱᱟ ᱛᱮᱜᱮ ᱥᱟᱞᱟ ᱴᱩᱱᱟ ᱫᱚ ᱨᱟᱜ ᱨᱟᱜ ᱛᱮ ᱦᱟᱱᱛᱮ ᱜᱮ ᱫᱟᱹᱲ ᱪᱟᱞᱟᱜ ᱠᱟᱱ ᱫᱚ᱾ ᱟᱨ ᱥᱚᱲᱟ ᱱᱚᱛᱮ ᱟᱹᱭᱩᱵ ᱤᱫᱤᱜ ᱠᱟᱱᱟ᱾ ᱭᱟ, ᱪᱮᱫ ᱠᱚ ᱪᱤᱠᱟᱹ ᱮᱢᱟᱱᱚᱜ ᱪᱮᱫ ᱵᱟᱝᱟ? ᱵᱟᱝᱟ, ᱵᱟᱹᱧ ᱵᱟᱹᱜᱤᱭᱟᱭ ᱜᱮᱭᱟ᱾ ᱡᱟᱦᱟᱸ ᱞᱮᱠᱟᱧ ᱠᱩᱫᱟᱹᱣ ᱠᱟᱫ ᱛᱟᱦᱮᱸᱫ, ᱚᱱᱠᱟᱧ ᱠᱩᱫᱟᱹᱣ ᱛᱤᱭᱳᱜ ᱠᱟᱛᱮᱫ ᱩᱱᱤᱧ ᱟᱴᱠᱟᱣᱮ ᱜᱮᱭᱟ᱾ ᱟᱨ ᱵᱟᱠᱷᱟᱱ ᱭᱟ ᱜᱚᱡ ᱮᱢᱟᱱᱚᱜ ᱪᱤᱠᱟᱹ ᱮᱢᱟᱱᱚᱜ, ᱴᱷᱤᱠ ᱦᱮᱱᱟᱜ, ᱵᱟᱠᱷᱟᱱ ᱤᱧ ᱜᱮᱠᱚ ᱫᱩᱥᱤᱧᱟ᱾ ᱪᱮᱫᱟᱜ ᱥᱮ ᱦᱟᱱᱛᱮ ᱠᱷᱚᱱ ᱢᱟ ᱤᱧ ᱜᱤᱧ ᱠᱩᱫᱟᱹᱣ ᱟᱹᱜᱩ ᱠᱟᱫᱮᱭᱟ᱾ ᱦᱟᱯᱮ ᱴᱩᱱᱟᱹ ᱴᱷᱮᱱ ᱜᱮ ᱪᱟᱞᱟᱣ ᱞᱮᱱ᱾ ᱮ ᱴᱩᱱᱟᱹ ᱭᱟ, ᱠᱟᱛᱷᱟ ᱠᱟᱹᱴᱤᱡ ᱟᱸᱡᱚᱢ ᱢᱮ᱾ ᱮ ᱴᱩᱱᱟᱹ᱾ ᱮ ᱴᱩᱱᱟᱹ, ᱭᱟ, ᱠᱟᱛᱷᱟ ᱠᱟᱹᱴᱤᱡ ᱟᱸᱡᱚᱢ ᱢᱮ᱾ ᱤᱧ ᱫᱚ ᱪᱮᱫ ᱠᱟᱛᱷᱟ ᱵᱟᱹᱧ ᱟᱸᱡᱚᱢᱟ, ᱨᱟᱡᱮᱥ, ᱤᱧ ᱫᱚ ᱪᱟᱞᱟᱣ ᱦᱚᱪᱚᱧ ᱢᱮ ᱟᱨ ᱜᱩᱡᱩᱜ ᱜᱮᱭᱟᱹᱧ᱾ ᱭᱟ, ᱜᱩᱡᱩᱜ, ᱜᱩᱡᱩᱜ᱾ ᱦᱮᱸ, ᱪᱮᱫ ᱴᱩᱱᱟᱹ? ᱭᱟ, ᱪᱮᱫ ᱠᱷᱟᱹᱛᱤᱨ ᱮᱢ ᱜᱩᱡᱩᱜ ᱠᱟᱱᱟ ᱟᱨ ᱪᱮᱫ ᱠᱷᱟᱹᱛᱤᱨ ᱮᱢ ᱨᱟᱨᱟᱜ ᱠᱟᱱ ᱛᱮᱢ ᱞᱟᱹᱭ ᱢᱮᱥᱮ? ᱪᱮᱫ ᱠᱷᱟᱹᱛᱤᱨ ᱮᱢ ᱫᱟᱹᱲ ᱠᱟᱜ? ᱦᱮᱸ? ᱪᱮᱫ ᱪᱤᱠᱟᱹ ᱠᱟᱱᱟ? ᱟᱞᱚᱢ ᱠᱩᱞᱤᱧᱟ, ᱨᱟᱡᱮᱥ᱾ ᱚᱦᱚ᱾ ᱤᱧ ᱢᱚᱱᱮ ᱠᱮᱴᱮᱡ ᱟᱠᱟᱫ ᱜᱩᱡᱩᱜᱼᱟ ᱢᱟᱱᱮᱧ ᱜᱩᱡᱩᱜᱼᱟ᱾ ᱜᱩᱡᱩᱜᱼᱟ ᱢᱟᱱᱮᱢ ᱜᱩᱡᱩᱜᱼᱟ᱾ ᱭᱟ, ᱪᱮᱫ ᱠᱷᱟᱹᱛᱤᱨ ᱮᱢ ᱜᱩᱡᱩᱜ ᱞᱟᱹᱜᱤᱫ? ᱟᱯᱮ ᱚᱲᱟᱜ ᱦᱚᱲ ᱪᱮᱫ ᱠᱚ ᱢᱮᱛᱟᱜ ᱢᱮᱭᱟ? ᱟᱞᱮ ᱚᱲᱟᱜ ᱦᱚᱲ ᱫᱚ ᱪᱮᱫ ᱦᱚᱸ ᱵᱟᱠᱚ ᱞᱟᱹᱭ ᱠᱟᱹᱣᱫᱤᱧᱟ᱾ ᱵᱟᱠᱚ ᱞᱟᱹᱭ ᱠᱟᱜ ᱢᱮ? ᱟᱫᱚ ᱪᱮᱫ ᱴᱚᱞᱟ ᱦᱚᱲ ᱠᱚ ᱢᱮᱛᱟᱜ ᱢᱮᱭᱟ ᱪᱮᱫ? ᱭᱟ, ᱴᱚᱞᱟ ᱦᱚᱲ ᱦᱚᱸ ᱵᱟᱠᱚ ᱞᱟᱹᱭ ᱠᱟᱹᱣᱫᱤᱧᱟ᱾ ᱟᱫᱚ ᱪᱮᱫ ᱡᱚᱴᱟ ᱠᱚ ᱢᱮᱛᱟᱜ ᱢᱮᱭᱟ? ᱭᱟ, ᱡᱚᱴᱟ, ᱴᱚᱞᱟ ᱦᱚᱲ, ᱟᱹᱛᱩ ᱦᱚᱲ ᱚᱠᱚᱭ ᱪᱮᱫ ᱦᱚᱸ ᱵᱟᱠᱚ ᱢᱮᱛᱟ ᱠᱟᱹᱣᱫᱤᱧᱟ᱾ ᱭᱟ, ᱢᱮᱲ ᱦᱟᱹᱥᱩ, ᱪᱮᱫᱟᱜ ᱮᱢ ᱨᱟᱨᱟᱜ ᱠᱟᱱᱟ? ᱪᱮᱫ ᱤᱧ ᱞᱟᱹᱭᱟᱢᱟ ᱨᱟᱡᱮᱱ? ᱭᱟ, ᱱᱚᱣᱟ ᱤᱧᱟᱹᱜ ᱡᱤᱣᱤ ᱨᱮ ᱛᱤᱱᱟᱹᱜ ᱥᱮᱸᱜᱮᱞ ᱡᱩᱞᱩᱜ ᱠᱟᱱᱟ, ᱚᱱᱟ ᱫᱚ ᱤᱧ ᱜᱤᱧ ᱵᱟᱲᱟᱭᱟ᱾ ᱤᱧ ᱜᱤᱧ ᱵᱟᱲᱟᱭᱟ᱾ ᱭᱟ, ᱪᱮᱫ ᱪᱤᱠᱟᱹ ᱠᱟᱱᱟ? ᱥᱤᱫᱷᱟᱹ ᱥᱤᱫᱷᱟᱹ ᱧᱚᱜ ᱞᱟᱹᱭᱟᱹᱧ ᱢᱮ᱾ ᱭᱟ, ᱤᱧᱤᱡ ᱫᱩᱞᱟᱹᱲᱤᱭᱟᱹ ᱜᱟᱛᱮ ᱪᱚᱢᱯᱟ ᱤᱧ ᱵᱟᱹᱜᱤ ᱠᱟᱛᱮ ᱮᱴᱟᱜ ᱠᱚᱲᱟ ᱥᱟᱝ ᱮ ᱫᱩᱞᱟᱹᱲᱮᱜᱼᱟ᱾ ᱚᱱᱟ ᱠᱟᱛᱷᱟᱧ ᱵᱟᱲᱟᱭ ᱠᱮᱫ ᱠᱷᱟᱹᱛᱤᱨ ᱤᱧ ᱫᱚ ᱛᱮᱦᱮᱧ ᱤᱧ ᱜᱩᱡᱩᱜ ᱞᱟᱹᱜᱤᱫ, ᱟᱨᱤᱧ ᱜᱩᱡᱩᱜ ᱜᱮᱭᱟ᱾ ᱫᱮ, ᱪᱟᱞᱟᱣ ᱦᱚᱪᱚᱧ ᱢᱮ᱾ ᱛᱷᱤᱨ ᱞᱮᱱ ᱢᱮ᱾ ᱛᱟ ᱢᱟᱱᱮ ᱟᱢ ᱫᱚ ᱩᱱᱤ ᱵᱟᱹᱦᱩ ᱠᱩᱲᱤ ᱠᱷᱟᱹᱛᱤᱨᱮᱢ ᱜᱩᱡᱩᱜ ᱠᱟᱱᱟ? ᱦᱳᱭ, ᱩᱱᱤ ᱵᱟᱹᱦᱩ ᱠᱩᱲᱤ ᱪᱚᱢᱯᱟ ᱤᱧᱤᱡ ᱫᱩᱞᱟᱹᱲᱤᱭᱟᱹ ᱜᱟᱛᱮ, ᱩᱱᱤ ᱠᱷᱟᱹᱛᱤᱨ ᱛᱮᱦᱮᱧ ᱤᱧ ᱜᱩᱡᱩᱜᱼᱟ᱾ ᱪᱮᱫᱟᱜ ᱥᱮ ᱤᱧᱟᱹᱜ ᱡᱤᱣᱤ ᱠᱷᱚᱱ ᱵᱟᱹᱲᱛᱤ ᱟᱡ ᱤᱧ ᱫᱩᱞᱟᱹᱲ ᱞᱮᱫᱮᱭᱟ᱾ ᱵᱟᱦ, ᱵᱟᱦ, ᱴᱩᱱᱟᱹ, ᱵᱟᱦ, ᱵᱟᱦ, ᱵᱟᱦ᱾ ᱞᱟᱥᱴ ᱨᱮ ᱵᱟᱹᱦᱩ ᱠᱩᱲᱤ ᱠᱷᱟᱹᱛᱤᱨᱮᱢ ᱜᱩᱡᱩᱜ ᱠᱟᱱᱟ? ᱦᱮᱸ, ᱯᱮᱭᱟ ᱱᱟᱥᱮᱱᱟᱜ ᱞᱟᱡᱽᱡᱟ ᱥᱚᱨᱚᱢ ᱠᱚ ᱵᱟᱢ ᱵᱩᱡᱷᱟᱹᱣᱮᱜᱼᱟ? ᱭᱟ, ᱟᱢ ᱢᱟ ᱩᱱᱟᱹᱜ ᱦᱤᱨᱳ ᱦᱮᱱᱰᱥᱚᱢ ᱠᱚᱲᱟᱢ ᱧᱮᱞᱚᱜ ᱠᱟᱱᱟ, ᱢᱤᱫ ᱡᱚᱠᱷᱟᱢ ᱛᱷᱟᱭᱚ ᱞᱮᱠᱷᱟᱱ ᱜᱮ ᱛᱤᱱᱟᱹᱜ ᱠᱩᱲᱤᱢ ᱪᱤᱠᱟᱹ ᱠᱚᱣᱟ ᱭᱟ? ᱟᱢ ᱛᱟᱭᱚᱢ ᱨᱮ ᱠᱩᱲᱤ ᱯᱟᱨᱟ ᱠᱚ ᱞᱟᱹᱭᱤᱱᱚᱜᱼᱟ᱾ ᱟᱢ ᱥᱟᱞᱟ ᱱᱤᱛᱚᱜ ᱥᱟᱢᱟᱱᱱᱚ ᱩᱱᱤ ᱵᱟᱹᱦᱩ ᱠᱩᱲᱤ ᱠᱷᱟᱹᱛᱤᱨᱮᱢ ᱜᱩᱡᱩᱜ ᱠᱟᱱᱟ, ᱟᱢ ᱫᱚ ᱪᱮᱫ ᱞᱮᱠᱟᱱ ᱦᱚᱲ ᱠᱟᱱᱟᱢ ᱞᱟᱹᱭ ᱢᱮᱥᱮ? ᱭᱟ, ᱪᱤᱠᱟᱹ ᱵᱟᱹᱧ ᱜᱩᱡᱩᱜᱼᱟ ᱨᱟᱡᱮᱥ, ᱟᱢ ᱜᱮ ᱞᱟᱹᱭ ᱢᱮ, ᱪᱤᱠᱟᱹ ᱵᱟᱹᱧ ᱜᱩᱡᱩᱜᱼᱟ? ᱟᱢ ᱡᱩᱫᱤ ᱡᱟᱦᱟᱸᱭ ᱠᱩᱲᱤ ᱱᱚᱣᱟ ᱚᱱᱛᱚᱨ ᱵᱷᱤᱛᱤᱨ ᱡᱤᱣᱤ ᱠᱷᱚᱱᱮᱢ ᱫᱩᱞᱟᱹᱲᱮᱭᱟ, ᱩᱱᱤ ᱡᱩᱫᱤ ᱟᱢ ᱟᱫᱷᱟ ᱦᱚᱨ ᱨᱮ ᱵᱟᱹᱜᱤ ᱜᱤᱰᱤ ᱦᱚᱴᱚ ᱟᱢᱟ, ᱟᱢ ᱪᱮᱫ ᱮᱢ ᱪᱤᱠᱟᱹᱭᱟ ᱞᱟᱹᱭᱟᱹᱧ ᱢᱮ ᱢᱟ? ᱪᱮᱫ ᱤᱧ ᱪᱤᱠᱟᱹᱭᱟ? ᱭᱟ, ᱧᱮᱞ ᱢᱮ, ᱰᱟᱺᱜᱩᱣᱟᱹ ᱠᱩᱲᱤ ᱦᱩᱭ ᱞᱮᱱᱠᱷᱟᱱ ᱫᱚ ᱢᱤᱫᱴᱤᱡ ᱠᱟᱛᱷᱟ, ᱭᱟ, ᱩᱱᱤ ᱫᱚ ᱵᱟᱹᱦᱩ ᱠᱩᱲᱤ ᱠᱟᱱᱟ, ᱱᱤᱛᱚᱜ ᱫᱚ ᱟᱡᱟᱜ ᱥᱚᱝᱥᱟᱨ ᱮ ᱧᱮᱞᱟ᱾ ᱡᱟᱦᱟᱸ ᱜᱮ ᱟᱢ ᱨᱟᱹᱥᱠᱟᱹ ᱵᱟᱲᱟ ᱠᱮᱜ ᱟᱢ, ᱨᱟᱹᱥᱠᱟᱹ ᱵᱟᱲᱟ ᱠᱮᱜ ᱟᱢ, ᱤᱱᱟᱹ ᱜᱮ ᱨᱟᱹᱥᱠᱟᱹ ᱠᱟᱛᱮ ᱚᱱᱟ ᱫᱚ ᱠᱩᱠᱢᱩ ᱵᱷᱟᱵᱤ ᱠᱟᱛᱮ ᱚᱱᱟ ᱫᱚ ᱦᱤᱲᱤᱧ ᱢᱮ᱾ ᱟᱨ ᱰᱟᱺᱜᱩᱣᱟᱹ ᱠᱩᱲᱤ ᱩᱱᱟᱹᱜ ᱜᱟᱱ ᱢᱮᱱᱟᱜ ᱟᱠᱟᱫ ᱠᱚᱣᱟ, ᱩᱱᱠᱩ ᱴᱷᱮᱱ ᱱᱤᱛᱚᱜ ᱩᱱᱠᱩ ᱥᱟᱞᱟᱜ ᱯᱟᱹᱨᱤ ᱨᱚᱯᱚᱲ ᱢᱮ᱾ ᱚᱱᱟ ᱫᱚ ᱵᱟᱝᱟ, ᱩᱱᱤ ᱢᱤᱫᱴᱤᱡ ᱩᱱᱤ ᱵᱟᱹᱦᱩ ᱠᱩᱲᱤ ᱩᱱᱤ ᱵᱟᱭ ᱨᱚᱯᱚᱲ ᱞᱮᱱᱠᱷᱟᱱ ᱩᱱᱤ ᱠᱷᱟᱹᱛᱤᱨᱮᱢ ᱜᱩᱡᱩᱜ ᱠᱟᱱᱟ᱾ ᱟᱢᱮᱢ ᱵᱷᱟᱹᱵᱤᱭᱟ ᱪᱮᱫ ᱪᱚ ᱱᱟᱦᱟᱜ ᱟᱢᱮᱢ ᱜᱩᱡ ᱞᱮᱱᱠᱷᱟᱱ ᱩᱱᱤ ᱱᱟᱦᱟᱜ ᱨᱟᱜᱟᱵᱟ᱾ ᱭᱟ, ᱨᱟᱜ ᱦᱚᱸ ᱵᱟᱭ ᱨᱟᱜᱟᱭᱟ ᱟᱨ ᱩᱭᱦᱟᱹᱨ ᱦᱚᱸ ᱵᱟᱭ ᱩᱭᱦᱟᱹᱨᱟ ᱡᱮ ᱟᱢ ᱫᱩᱞᱟᱹᱲᱤᱭᱟᱹ ᱛᱟᱦᱮᱸ ᱠᱟᱱ ᱛᱟᱭᱟ ᱢᱮᱱᱛᱮ᱾ ᱵᱟᱲᱟᱭ ᱠᱮᱜ ᱟᱢ? ᱪᱮᱫᱟᱜ ᱥᱮ ᱭᱟ, ᱱᱚᱝᱠᱟ ᱜᱮ ᱟᱢ ᱞᱮᱠᱟ ᱜᱮ ᱟᱨᱦᱚᱸ ᱱᱤᱛᱚᱜ ᱢᱮᱱᱟᱜ ᱟᱠᱟᱫ ᱠᱚ ᱛᱟᱭᱟ᱾ ᱚᱱᱟᱛᱤᱧ ᱞᱟᱹᱭᱟᱢ ᱠᱟᱱᱟ, ᱩᱱᱤ ᱵᱟᱹᱦᱩ ᱠᱩᱲᱤ ᱫᱚ ᱦᱤᱲᱤᱧ ᱠᱟᱭ ᱢᱮ, ᱵᱟᱲᱟᱭ ᱠᱮᱜ ᱟᱢ? ᱩᱱᱤ ᱠᱷᱚᱱ ᱪᱚᱨᱚᱠ ᱠᱩᱲᱤ ᱞᱟᱝ ᱯᱚᱴᱟᱣ ᱢᱮ, ᱯᱩᱨᱟᱹ ᱯᱤᱭᱳᱨ ᱰᱟᱺᱜᱩᱣᱟᱹ ᱠᱩᱲᱤ, ᱵᱟᱲᱟᱭ ᱠᱮᱜ ᱟᱢ? ᱤᱧ ᱠᱟᱛᱷᱟᱧ ᱮᱢᱟᱢ ᱠᱟᱱᱟ, ᱤᱧ᱾ ᱵᱩᱡᱷᱟᱹᱣ ᱠᱮᱜ ᱟᱢ? ᱭᱟ, ᱚᱱᱟ ᱢᱟ ᱴᱷᱤᱠ ᱠᱟᱛᱷᱟ ᱜᱮᱢ ᱞᱟᱹᱭᱟ, ᱠᱟᱛᱷᱟᱢ ᱤᱢᱟᱹᱧ ᱠᱟᱱᱟ᱾ ᱮᱠᱮᱱ ᱭᱟ, 4 ᱵᱚᱨᱥᱚ ᱫᱩᱞᱟᱹᱲ ᱫᱚ ᱪᱤᱠᱟᱹᱧ ᱦᱤᱲᱤᱧᱟ ᱢᱟᱥᱮ? ᱛᱷᱤᱨᱚᱜ ᱢᱮ, ᱦᱤᱲᱤᱧᱟᱢ, ᱚᱞ ᱵᱚᱛᱮᱢ ᱦᱤᱲᱤᱧᱟ᱾ ᱦᱟᱱᱮ ᱩᱭᱦᱟᱹᱨ ᱢᱮ, ᱩᱱ ᱡᱚᱠᱷᱟᱡ ᱪᱮᱫ ᱮᱢ ᱰᱟᱭᱞᱚᱜ ᱟᱹᱫᱤᱧ ᱛᱟᱦᱮᱸᱫ, ᱚᱱᱟ ᱦᱟᱸᱜ ᱰᱟᱭᱞᱚᱜ ᱨᱩᱣᱟᱹᱲ ᱢᱮ᱾ ᱴᱷᱤᱠ ᱩᱱᱤ ᱵᱟᱹᱦᱩ ᱠᱩᱲᱤ ᱫᱚ ᱱᱟᱢ ᱦᱤᱲᱤᱧ ᱜᱚᱫ ᱠᱟᱭᱟ᱾ ᱦᱤᱲᱤᱧ ᱜᱚᱫ ᱠᱮᱭᱟᱹᱧ ᱵᱟ? ᱦᱳᱭ᱾ ᱭᱟ, ᱪᱮᱫ ᱤᱧ ᱰᱟᱭᱞᱚᱜ ᱟᱫ ᱢᱮ ᱛᱟᱦᱮᱸᱫ? ᱵᱟᱢ ᱴᱷᱤᱠᱟᱹ ᱞᱮᱭᱟ, ᱩᱱ ᱡᱚᱠᱷᱟᱡ ᱮᱢ ᱞᱟᱹᱭᱟᱫᱤᱧ ᱛᱟᱦᱮᱸᱫ ᱫᱚ, ᱱᱩᱭ ᱵᱟᱹᱦᱩ ᱠᱩᱲᱤ ᱥᱟᱞᱟᱜ ᱫᱚᱧ ᱴᱟᱭᱤᱢ ᱯᱟᱥᱮᱜᱼᱟ᱾ ᱚᱱᱟ ᱠᱟᱛᱷᱟ ᱜᱮ, ᱚᱱᱟ ᱠᱟᱛᱷᱟ ᱜᱮ ᱩᱭᱦᱟᱹᱨ ᱠᱟᱛᱮ ᱱᱚᱣᱟ ᱠᱟᱛᱷᱟ ᱠᱚᱫᱚᱢ ᱦᱤᱲᱤᱧ ᱜᱚᱫ ᱠᱮᱜᱼᱟ, ᱵᱩᱡᱷᱟᱹᱣ ᱠᱮᱜᱼᱟᱢ? ᱱᱚᱣᱟ ᱠᱚ ᱠᱟᱛᱷᱟᱧ ᱦᱤᱲᱤᱧᱟ ᱵᱟ? ᱦᱳᱭ, ᱱᱤᱦᱟᱹᱛᱤᱢ ᱦᱤᱲᱤᱧᱟ᱾ ᱟᱢ ᱦᱟᱱᱟ ᱠᱟᱛᱷᱟ ᱩᱭᱦᱟᱹᱨ ᱢᱮᱥᱮ, ᱵᱩᱡᱷᱟᱹᱣ ᱠᱮᱜᱼᱟᱢ? ᱱᱩᱭ ᱵᱟᱹᱦᱩ ᱠᱩᱲᱤ ᱫᱚ ᱪᱮᱫ ᱦᱚᱸ ᱵᱟᱝ ᱠᱟᱱᱟ, ᱢᱤᱫ ᱱᱚᱰᱮᱠ ᱨᱮᱜᱮᱢ ᱦᱤᱲᱤᱧ ᱜᱚᱫ ᱠᱟᱭᱟ᱾ ᱟᱢ ᱩᱱᱟᱹᱜ ᱠᱟᱛᱷᱟ ᱟᱞᱚᱢ ᱪᱤᱱᱛᱟᱹᱭᱟ ᱥᱮ, ᱟᱢ ᱤᱧ ᱥᱟᱞᱟᱜ ᱛᱟᱦᱮᱱ ᱢᱮ, ᱵᱟᱲᱟᱭ ᱠᱮᱜᱼᱟᱢ? ᱱᱩᱭ ᱵᱟᱹᱦᱩ ᱠᱩᱲᱤ ᱥᱟᱞᱟᱜ ᱛᱤᱱᱟᱹᱜ ᱫᱤᱱᱮᱢ ᱵᱤᱛᱟᱹᱣ ᱠᱟᱜᱼᱟ, ᱚᱱᱟ ᱠᱚ ᱡᱷᱚᱛᱚᱢ ᱦᱤᱲᱤᱧ ᱜᱚᱫ ᱠᱟᱜᱼᱟ᱾ ᱯᱤᱭᱳᱨ ᱰᱟᱺᱜᱩᱣᱟᱹ ᱠᱩᱲᱤ ᱞᱟᱝ ᱯᱚᱴᱟᱣ ᱟᱢᱟ, ᱵᱟᱲᱟᱭ ᱠᱮᱜᱼᱟᱢ? ᱟᱢ ᱟᱞᱚᱢ ᱪᱤᱱᱛᱟᱹᱭ ᱛᱟᱞᱟᱝᱟ, ᱟᱢ ᱩᱱᱟᱹᱜ ᱟᱞᱚᱢ ᱫᱩᱠᱩᱜ ᱛᱟᱞᱟᱝᱟ ᱥᱮ, ᱫᱤᱱ ᱥᱟᱨᱟ ᱨᱟᱹᱥᱠᱟᱹ ᱨᱮ ᱛᱟᱦᱮᱱ ᱛᱟᱞᱟᱝ ᱢᱮ᱾ ᱫᱮᱞᱟ ᱦᱤᱡᱩᱜ ᱢᱮ᱾ ᱵᱩᱡᱩᱜ ᱠᱟᱱᱟ ᱭᱟ᱾